ᱠᱚᱜᱮ, ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱴᱷᱤᱠ ᱜᱮ ᱦᱮᱱᱟᱜ ᱯᱮᱭᱟ, ᱟᱞᱮ ᱦᱚᱸ ᱥᱟᱱᱟᱢ ᱴᱷᱤᱠ ᱜᱮ ᱢᱮᱱᱟᱜ ᱞᱮᱭᱟ᱾ ᱟᱨ ᱛᱮᱦᱮᱧ ᱫᱚ ᱪᱮᱫ ᱠᱚ ᱪᱤᱠᱟᱹ ᱦᱩᱭᱩᱜ ᱠᱟᱱᱟ ᱦᱟᱸᱜ, ᱩᱫᱩᱜ ᱟᱯᱮ ᱠᱟᱹᱱᱟᱹᱧ᱾ ᱟᱨ ᱮᱭᱥᱮ ᱜᱮ ᱦᱚᱞᱟ ᱢᱟᱦᱫᱮᱨ ᱫᱚ ᱵᱷᱤᱰᱤᱭᱳ ᱵᱟᱹᱧ ᱟᱲᱟᱜ ᱞᱮᱫᱟ, ᱟᱨ ᱯᱷᱤᱨ ᱠᱷᱚᱱ ᱵᱷᱤᱰᱤᱭᱳ ᱟᱲᱟᱜ ᱥᱴᱟᱨᱴ ᱦᱩᱭ ᱠᱟᱱᱟ᱾ ᱠᱩᱪ ᱠᱟᱨᱚᱱ ᱛᱮ ᱤᱠᱟᱹᱜ ᱠᱟᱱᱟ, ᱠᱩᱪ ᱠᱟᱨᱚᱱ ᱛᱮ ᱯᱷᱤᱨ ᱵᱟᱱᱟᱭ ᱚᱱᱟᱜᱮ ᱯᱷᱤᱨ ᱠᱷᱚᱱ ᱛᱮᱦᱮᱧ ᱠᱷᱚᱱ ᱵᱟᱱᱟᱭ ᱥᱴᱟᱨᱴ ᱠᱟᱫᱟ᱾ ᱟᱨ ᱛᱮᱦᱮᱧ ᱫᱚ ᱚᱲᱟᱜ ᱠᱚ ᱜᱚᱴᱟ ᱡᱚᱜ ᱥᱟᱯᱷᱟ ᱦᱩᱭ ᱵᱟᱲᱟᱭᱮᱱᱟ, ᱜᱚᱴᱟ ᱞᱮ ᱡᱚᱜ ᱥᱟᱯᱷᱟ ᱠᱮᱫᱟ᱾ ᱟᱨ ᱤᱧ ᱫᱚ ᱪᱮᱫ ᱠᱚᱞᱮ ᱪᱤᱠᱟᱹᱭᱮᱫᱟ ᱵᱟᱦᱨᱮ ᱥᱮᱫ᱾ ᱛᱮᱦᱮᱧ ᱠᱷᱚᱡ ᱫᱚ ᱱᱚᱝᱠᱟ ᱦᱩᱲᱩ ᱛᱤᱠᱤ ᱞᱮ ᱥᱴᱟᱨᱴ ᱟᱠᱟᱫᱟ᱾ ᱵᱟᱨ ᱵᱟᱨ ᱞᱮᱠᱟ ᱟᱝᱜᱽᱲᱚ ᱦᱩᱭᱮᱱᱟ, ᱱᱚᱛᱮ ᱞᱟᱥᱴ ᱱᱚᱰᱮ ᱪᱚᱸᱫᱟ ᱟᱠᱟᱱᱟ᱾ ᱥᱤᱵᱤᱨᱟᱜ ᱜᱮ ᱫᱤᱫᱤ ᱵᱮᱨᱮᱫ ᱞᱮᱱᱟᱭ, ᱩᱱᱤ ᱜᱮ ᱛᱤᱠᱤᱭᱮᱫᱟᱭ᱾ ᱚᱸᱰᱮ ᱟᱞᱮ ᱥᱮᱫ ᱫᱚ ᱦᱚᱸᱜᱼᱚ ᱱᱚᱝᱠᱟ ᱞᱮ ᱛᱤᱠᱤᱭᱮᱫᱟ, ᱟᱯᱮ ᱥᱮᱫ ᱪᱮᱫ ᱞᱮᱠᱟ ᱯᱮ ᱛᱤᱠᱤᱭᱮᱫᱟ, ᱠᱚᱢᱮᱱᱴ ᱛᱮ ᱞᱟᱹᱭ ᱛᱟᱵᱚᱱ ᱯᱮ᱾ ᱦᱳᱭ, ᱦᱚᱸᱜᱼᱚ ᱱᱚᱝᱠᱟ ᱛᱤᱠᱤ ᱠᱩᱲᱟᱹᱜ ᱠᱟᱱᱟ, ᱩᱥᱠᱮ ᱵᱟᱫ ᱦᱚᱸᱜᱼᱚ ᱱᱚᱝᱠᱟ ᱟᱝᱜᱽᱲᱚ ᱦᱩᱭᱩᱜ ᱠᱟᱱᱟ᱾ ᱟᱨ ᱟᱝᱜᱽᱲᱚᱭᱮᱫᱟ, ᱟᱨ ᱦᱚᱸ ᱱᱚᱛᱮ ᱨᱮ ᱫᱚᱦᱚᱭᱮᱫᱟ, ᱱᱚᱸᱰᱮ ᱛᱟᱥᱮ ᱠᱟᱜ ᱠᱟᱱᱟ ᱦᱟᱸᱜ, ᱩᱥᱠᱮ ᱵᱟᱫ ᱨᱩᱢ ᱨᱩᱢ ᱨᱮ ᱦᱟᱸᱜ ᱞᱮ ᱤᱫᱤ ᱠᱟᱜᱼᱟ ᱦᱟᱸᱜ᱾ ᱯᱩᱨᱟᱹ ᱵᱷᱟᱯ ᱩᱰᱟᱹᱜ ᱠᱟᱱᱟ᱾ ᱱᱤᱛᱚᱜ ᱤᱧ ᱫᱟᱹᱛᱟᱹᱱᱤᱜ ᱠᱟᱱᱟ᱾ ᱱᱤᱛᱚᱜ ᱫᱚᱧ ᱫᱟᱹᱛᱟᱹᱱᱤᱜ ᱠᱟᱱᱟ ᱦᱚᱸᱜᱼᱚ᱾ ᱟᱨ ᱟᱞᱩ ᱠᱚ ᱯᱩᱨᱟᱹ ᱵᱮᱥ ᱦᱟᱨᱟᱭᱮᱱᱟ᱾ ᱫᱟᱜ ᱛᱮ ᱟᱫᱷᱟ ᱫᱚ ᱛᱚᱯᱟ ᱠᱮᱫᱟᱭ ᱥᱮ, ᱚᱱᱟ ᱠᱚ ᱤᱭᱟᱹᱛᱮ ᱵᱮᱥᱛᱮ ᱵᱟᱝ ᱦᱟᱨᱟ ᱞᱮᱱᱟ᱾ ᱚᱱᱛᱮ ᱱᱚᱜᱼᱚᱭ ᱠᱷᱟᱹᱞᱤ ᱠᱷᱟᱹᱞᱤ ᱧᱮᱞᱚᱜ ᱠᱟᱱᱟ ᱚᱱᱛᱮ᱾ ᱱᱚᱜᱼᱚ ᱱᱚᱸᱰᱮ ᱯᱩᱨᱟᱹ ᱦᱟᱸᱜ ᱤᱭᱟᱹᱣ ᱠᱟᱱᱟ, ᱢᱚᱴᱚᱨ ᱯᱩᱨᱟᱹ ᱵᱟᱦᱟ ᱟᱠᱟᱱᱟ ᱦᱟᱸᱜ, ᱧᱮᱞ ᱫᱟᱲᱮᱭᱟᱜ ᱠᱟᱱᱟ ᱯᱮ, ᱯᱩᱨᱟᱹ ᱵᱮᱥᱛᱮ ᱵᱟᱦᱟ ᱟᱠᱟᱱᱟ᱾ ᱟᱨ ᱱᱚᱣᱟ ᱠᱚᱨᱮ ᱱᱤᱛᱚᱜ ᱦᱟᱸᱜ ᱡᱚ ᱦᱚᱸ ᱥᱴᱟᱨᱴ ᱟᱠᱟᱱᱟ, ᱯᱩᱨᱟᱹ ᱡᱚᱜ ᱠᱟᱱᱟ᱾ ᱟᱨ ᱯᱩᱨᱟᱹ ᱢᱳᱥᱚᱢ ᱠᱷᱟᱨᱟᱯ ᱜᱮ, ᱯᱩᱨᱟᱹ ᱠᱩᱦᱟᱥᱟ ᱜᱮ ᱢᱮᱱᱟᱜᱼᱟ᱾ ᱧᱮᱞ ᱫᱟᱲᱮᱭᱟᱜ ᱠᱟᱱᱟ ᱯᱮ ᱜᱚᱴᱟ, ᱜᱚᱴᱟ ᱜᱮ ᱠᱩᱦᱟᱥᱟ ᱟᱨ ᱠᱩᱦᱟᱥᱟ᱾ ᱵᱮᱨ ᱦᱚᱸ ᱫᱚᱢᱮ ᱪᱮᱛᱟᱱ ᱨᱮ ᱢᱮᱱᱟᱭᱟ, ᱟᱨ ᱱᱟᱰᱮ ᱢᱮᱱᱟᱭᱟ ᱵᱮᱨ᱾ ᱛᱟᱵ ᱦᱟᱞᱠᱟ ᱯᱷᱩᱞᱠᱟ ᱥᱤᱛᱩᱝ ᱵᱩᱡᱷᱟᱹᱜ ᱠᱟᱱᱟ, ᱵᱟᱠᱷᱟᱡ ᱤᱱᱟᱹᱜ ᱵᱟᱝ ᱥᱤᱛᱩᱝ ᱵᱩᱡᱷᱟᱹᱜ ᱠᱟᱱ ᱛᱟᱦᱮᱱᱟ᱾ ᱟᱨ ᱱᱚᱸᱰᱮ ᱢᱚᱴᱚᱨ ᱯᱩᱨᱟᱹ ᱵᱟᱦᱟ ᱟᱠᱟᱱᱟ ᱟᱨ ᱡᱚ ᱦᱚᱸ ᱥᱴᱟᱨᱴ ᱟᱠᱟᱱᱟ, ᱢᱤᱫ ᱵᱟᱨ ᱡᱚ᱾ ᱦᱚᱪᱚ ᱟᱠᱟᱱᱟ ᱡᱟᱦᱟᱸ ᱛᱟᱦᱟᱸ᱾ ᱚᱱᱛᱮ ᱦᱚᱸ ᱮᱴᱟᱜ ᱦᱚᱲ ᱟᱹᱞᱩ ᱠᱚᱠᱚ ᱨᱚᱦᱚᱭ ᱟᱠᱟᱫᱟ, ᱜᱚᱴᱟ ᱟᱹᱞᱩ᱾ ᱢᱟ ᱮᱴᱮᱫ ᱠᱟᱱᱟ, ᱚᱱᱟ ᱫᱚ ᱦᱚᱯᱚᱱ ᱵᱟᱣᱟᱜ ᱠᱟᱱᱟ᱾ ᱚᱱᱠᱟ ᱢᱮᱱᱟᱜ ᱛᱟᱞᱮᱭᱟ᱾ ᱚᱱᱟ ᱦᱚᱯᱚᱱ ᱵᱟᱣᱟᱜ ᱠᱟᱱ ᱜᱮᱭᱟ᱾ ᱚᱱᱠᱟᱛᱮ ᱯᱩᱨᱟᱹ ᱚᱲᱟᱜ ᱠᱷᱚᱡ ᱛᱟᱭᱚᱢ ᱥᱮᱫ ᱨᱮᱭᱟᱜ ᱥᱤᱱ ᱫᱚ ᱱᱚᱝᱠᱟ ᱢᱮᱱᱟᱜ ᱛᱟᱞᱮᱭᱟ᱾ ᱵᱟᱲᱜᱮ ᱥᱮᱭᱟᱜ᱾ ᱦᱚᱸ, ᱱᱚᱛᱮ ᱨᱮ ᱦᱩᱲᱩ ᱞᱮ ᱛᱟᱥᱮ ᱠᱟᱫᱟ᱾ ᱟᱹᱭᱩᱵ ᱯᱚᱨ ᱥᱮ ᱦᱟᱸᱜ ᱞᱮ ᱟᱫᱮᱨ ᱠᱟᱜᱼᱟ ᱦᱟᱸᱜ᱾ ᱱᱤᱛᱚᱜ ᱥᱤᱛᱩᱝ ᱦᱟᱞᱠᱟ ᱦᱟᱞᱠᱟ ᱡᱚᱢᱟᱭ, ᱩᱥᱠᱮ ᱵᱟᱫ ᱜᱮ ᱦᱟᱸᱜ ᱱᱤᱛᱚᱜ ᱱᱚᱜᱼᱚ ᱱᱚᱛᱮ ᱨᱮ ᱦᱮᱱᱟᱜᱼᱟ, ᱚᱱᱟᱜᱤᱧ ᱯᱟᱞᱴᱤ ᱠᱚᱜᱼᱟ᱾ ᱱᱚᱛᱮ ᱛᱟᱥᱮ ᱠᱟᱜ ᱟᱹᱧ᱾ ᱛᱟᱥᱮ ᱜᱚᱫ ᱠᱟᱜ ᱠᱟᱱᱟ᱾ ᱱᱟᱛᱮ ᱫᱚ ᱨᱚᱦᱚᱲ ᱮᱱᱟ ᱵᱟᱝ? ᱫᱚ ᱚᱸᱰᱮ ᱦᱩᱲᱩᱧ ᱩᱞᱴᱟᱹᱣᱟᱜ ᱠᱟᱱ ᱛᱟᱦᱮᱱᱟ ᱟᱨ ᱫᱤᱫᱤ ᱫᱚ ᱥᱟᱦᱟᱱ ᱟᱹᱜᱩ ᱪᱟᱞᱟᱣ ᱟᱠᱟᱱ ᱛᱟᱦᱮᱱᱟ, ᱚᱱᱟᱛᱮ ᱤᱧ ᱩᱱᱤ ᱩᱞᱴᱟᱹᱣᱟᱜ ᱠᱟᱱ ᱛᱟᱦᱮᱱᱟ᱾ ᱩᱱᱤ ᱫᱚ ᱦᱮᱡ ᱮᱱᱟ ᱱᱤᱛᱚᱜ᱾ A few moments later. ᱟᱨ ᱱᱤᱛᱚᱜ ᱤᱧ ᱦᱚᱸ ᱫᱚᱠᱟᱱᱤᱧ ᱪᱟᱞᱟᱜ ᱠᱟᱱᱟ᱾ ᱱᱤᱛᱚᱜ ᱱᱚᱣᱟ ᱪᱮᱛᱟᱱ ᱨᱮ ᱱᱟᱦᱟᱜ ᱨᱟᱠᱟᱵ ᱠᱟᱜ ᱨᱩᱢ ᱨᱮ ᱛᱟᱥᱮ ᱠᱟᱭ᱾ ᱱᱤᱛᱚᱜ ᱫᱚ ᱤᱧ ᱫᱚ ᱪᱟᱞᱟᱜ ᱫᱚᱠᱟᱱ᱾ ᱫᱚᱠᱟᱱ ᱠᱚ ᱡᱟᱥᱴ ᱱᱤᱛᱚᱜ ᱜᱮ ᱚᱲᱟᱜ ᱦᱮᱡ ᱦᱩᱭᱱᱟ ᱟᱨ ᱚᱱᱛᱮ ᱨᱮ ᱥᱟᱢᱳᱥᱟᱧ ᱡᱚᱡᱚᱢ ᱠᱟᱱᱟ᱾ ᱰᱚᱲᱚ ᱫᱤ ᱛᱟᱠᱚ ᱠᱚ ᱦᱮᱡ ᱟᱠᱟᱱᱟ, ᱩᱱᱠᱩ ᱠᱚ ᱟᱹᱜᱩ ᱠᱟᱫᱟ ᱥᱟᱢᱳᱥᱟ ᱟᱨ ᱟᱞᱩ ᱪᱚᱯ᱾ ᱟᱞᱩ ᱪᱚᱯ ᱫᱚᱧ ᱡᱚᱢ ᱠᱮᱫᱟ, ᱥᱟᱱᱟᱢ ᱠᱚ ᱮᱢᱟᱜ ᱠᱚᱣᱟ᱾ ᱩᱥᱠᱮ ᱵᱟᱫ ᱤᱧ ᱦᱚᱸ ᱡᱚᱡᱚᱢᱤᱧ ᱫᱷᱩᱨᱟᱹᱣ ᱠᱟᱱᱟ᱾ ᱟᱨ ᱵᱟᱭ ᱩᱛᱩ ᱟᱠᱟᱫ ᱛᱟᱦᱮᱱ, ᱚᱱᱟᱜᱮ ᱩᱛᱩᱧ ᱪᱚᱸᱫᱟ ᱦᱚᱴᱚ ᱠᱟᱫᱟ ᱵᱟᱦᱨᱮ ᱨᱮ᱾ ᱟᱨ ᱟᱡ ᱪᱟᱪᱳ ᱦᱚᱸ ᱵᱟᱹᱱᱩᱭᱟ, ᱟᱡ ᱪᱟᱪᱳ ᱚᱱᱛᱮ ᱦᱚᱯᱚᱱ ᱵᱟ ᱛᱟᱠᱚ ᱚᱲᱟᱜ ᱥᱮᱫ ᱨᱮ ᱪᱟᱞᱟᱣ ᱠᱟᱱᱟ᱾ ᱦᱮᱡ ᱠᱟᱛᱮ ᱱᱤᱛᱚᱜ ᱜᱮ ᱫᱩᱲᱩᱵ ᱵᱟᱲᱟ ᱦᱩᱭ ᱠᱟᱱᱟ᱾ ᱟᱨ ᱮᱢ ᱵᱟᱲᱟ ᱠᱚᱣᱟᱹᱧ, ᱥᱟᱱᱟᱢ ᱠᱚᱠᱚ ᱡᱚᱢ ᱠᱮᱫᱟ, ᱤᱧ ᱱᱤᱛᱚᱜ ᱤᱧ ᱡᱚᱢᱟ᱾ ᱫᱟᱠᱟ ᱠᱚᱫᱚ ᱡᱚᱢ ᱵᱟᱲᱟ ᱦᱩᱭᱱᱟ, ᱥᱟᱱᱟᱢ ᱠᱚᱜᱮ ᱫᱟᱠᱟ ᱫᱚᱞᱮ ᱡᱚᱢ ᱠᱮᱫᱟ᱾ ᱟᱨ ᱱᱤᱛᱚᱜ ᱫᱚ ᱟᱨᱟᱢ ᱦᱩᱭᱩᱜ ᱠᱟᱱᱟ᱾ ᱛᱮᱦᱮᱧ ᱫᱚ ᱢᱟ ᱛᱚᱵᱮ ᱠᱷᱟᱱ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱟᱨ ᱢᱟ ᱛᱚᱵᱮ ᱠᱷᱟᱱ ᱛᱮᱦᱮᱧ ᱫᱚ ᱵᱷᱤᱰᱤᱭᱳ ᱱᱚᱰᱮ ᱜᱮ ᱢᱩᱪᱟᱹᱫ ᱮᱫᱟ᱾ ᱠᱩᱥᱤᱭᱟᱜ ᱠᱟᱱᱟ ᱯᱮ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱠᱷᱟᱱ ᱥᱟᱱᱟᱢ ᱠᱚᱜᱮ ᱧᱤᱫᱟᱹ ᱡᱚᱦᱟᱨ, ᱵᱟᱭ ᱵᱟᱭ᱾